ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ᱾ ᱦᱮᱸ, ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱥᱟᱶᱛᱮ ᱛᱮᱦᱮᱧ ᱢᱮᱱᱟᱭᱟ ᱟᱵᱚ ᱥᱟᱶᱨᱮ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱢᱟ ᱡᱚᱦᱟᱨ᱾ ᱡᱟᱣ ᱞᱮᱠᱟᱜᱮ ᱛᱮᱦᱮᱧᱟᱜ ᱠᱩᱠᱞᱤ ᱨᱚᱯᱚᱲ ᱟᱠᱷᱲᱟ ᱨᱮ ᱛᱮᱞᱟᱭ ᱮᱢ ᱛᱟᱵᱚᱱᱟ᱾ ᱥᱟᱶᱛᱮ ᱢᱮᱱᱟᱭᱟ ᱢᱤᱥᱴᱟᱨ ᱰᱷᱮᱲᱮ, ᱰᱷᱮᱲᱮ ᱜᱚᱢᱠᱮ᱾ ᱦᱚᱯᱱᱟ ᱥᱚᱨᱮᱱ᱾ ᱟᱪᱪᱷᱟ ᱜᱚᱢᱠᱮ, ᱛᱮᱦᱮᱧᱟᱜ ᱠᱩᱠᱞᱤ ᱠᱚᱫᱚ ᱱᱟᱜ ᱠᱷᱟᱱ ᱱᱚᱜᱼᱚ ᱱᱚᱝᱠᱟ᱾ ᱦᱮᱸ᱾ ᱪᱳᱭᱛᱚᱱ ᱢᱩᱨᱢᱩ ᱜᱚᱢᱠᱮ ᱠᱩᱠᱞᱤ ᱫᱚ ᱫᱚᱦᱚ ᱟᱠᱟᱫ ᱛᱟᱵᱚᱱᱟ ᱡᱮ, ᱜᱚᱢᱠᱮ, ᱢᱟᱨᱟᱝ ᱵᱩᱨᱩ ᱟᱨ ᱡᱟᱦᱮᱨ ᱟᱭᱳᱣᱟᱜ ᱥᱟᱹᱜᱟᱹᱭ ᱫᱚ ᱪᱮᱫ? ᱟᱪᱪᱷᱟ᱾ ᱵᱚᱭᱦᱟ ᱥᱮ ᱥᱤ ᱯᱩᱨᱩᱥ? ᱴᱷᱤᱠ᱾ ᱱᱚᱜᱼᱚ ᱱᱚᱣᱟ ᱵᱟᱠᱷᱨᱟᱛᱮ᱾ ᱟᱫᱚ ᱟᱵᱚ ᱡᱟᱦᱟᱸ ᱞᱮᱠᱟ ᱵᱤᱱᱛᱤ ᱨᱮᱵᱚᱱ ᱟᱸᱡᱚᱢ ᱟᱠᱟᱫᱟ ᱥᱮᱵᱚᱱ ᱵᱟᱰᱟᱭᱟ ᱡᱮ ᱱᱩᱠᱩ ᱵᱚᱸᱜᱟ ᱵᱩᱨᱩ ᱠᱚᱫᱚ ᱱᱟᱦᱟᱜ ᱦᱚᱭ ᱠᱷᱚᱱ ᱠᱚ ᱥᱤᱨᱡᱟᱹᱣ ᱟᱠᱟᱱᱟ ᱛᱚ, ᱪᱟᱸᱫᱚ ᱵᱚᱸᱜᱟᱭ ᱥᱤᱨᱡᱟᱹᱣ ᱟᱠᱟᱫ ᱠᱚᱣᱟ, ᱡᱟᱦᱟᱸᱭ ᱥᱤᱨᱡᱚᱱᱤᱡ᱾ ᱟᱫᱚ ᱱᱚᱝᱠᱟ ᱞᱮᱠᱟᱛᱮ ᱡᱟᱦᱮᱨ ᱮᱨᱟ, ᱢᱟᱨᱟᱝ ᱵᱩᱨᱩ ᱟᱨ ᱫᱷᱚᱨᱚᱢ, ᱱᱩᱠᱩ ᱫᱚ ᱵᱚᱭᱦᱟ ᱠᱟᱱᱟ ᱠᱚ᱾ ᱟᱪᱪᱷᱟ᱾ ᱟᱨ ᱱᱩᱠᱩᱭᱤᱡ ᱢᱟᱨᱟᱝᱤᱡ ᱫᱚ ᱦᱩᱭᱩᱜ ᱠᱟᱱᱟᱭ ᱡᱟᱦᱮᱨ ᱵᱩᱰᱷᱤ ᱥᱮ ᱡᱟᱦᱮᱨ ᱮᱨᱟ, ᱤᱱᱟᱹ ᱛᱟᱭᱚᱢ ᱞᱤᱴᱟᱹ ᱥᱮ ᱢᱟᱨᱟᱝ ᱵᱩᱨᱩ, ᱦᱩᱰᱤᱧᱤᱡ ᱦᱩᱭᱩᱜ ᱠᱟᱱᱟᱭ ᱫᱷᱚᱨᱚᱢ᱾ ᱟᱪᱪᱷᱟ᱾ ᱛᱟᱦᱚᱞᱮ ᱱᱚᱝᱠᱟ ᱞᱮᱠᱟᱛᱮ ᱢᱟᱨᱟᱝ ᱵᱩᱨᱩ ᱜᱮ ᱦᱩᱭᱩᱜ ᱠᱟᱱᱟᱭ ᱞᱤᱴᱟᱹ ᱛᱚ, ᱟᱨ ᱡᱟᱦᱮᱨ ᱮᱨᱟ ᱜᱮ ᱡᱟᱦᱮᱨ ᱵᱩᱰᱷᱤ, ᱩᱱᱤ ᱫᱚ ᱡᱟᱦᱮᱨ ᱟᱝᱜᱤ ᱦᱚᱸᱠᱚ ᱢᱮᱛᱟᱭᱟ᱾ ᱟᱪᱪᱷᱟ, ᱟᱪᱪᱷᱟ᱾ ᱟᱨ ᱚᱠᱟ ᱚᱠᱟ ᱫᱤᱥᱚᱢ ᱫᱚ ᱨᱟᱢ ᱥᱟᱞᱜᱤ ᱦᱚᱸ ᱩᱱᱤᱭᱟᱜ ᱧᱩᱛᱩᱢ ᱫᱚᱠᱚ ᱞᱟᱹᱭᱟ᱾ ᱟᱪᱪᱷᱟ᱾ ᱛᱟᱦᱚᱞᱮ ᱡᱟᱦᱮᱨ ᱵᱩᱰᱷᱤ ᱟᱨ ᱢᱟᱨᱟᱝ ᱵᱩᱨᱩ ᱫᱚ ᱢᱚᱴᱟᱢᱩᱴᱤ ᱵᱚᱭᱦᱟ ᱠᱟᱱᱟ ᱠᱤᱱ᱾ ᱵᱚᱭᱦᱟ ᱠᱟᱱᱟ ᱠᱤᱱ᱾ ᱟᱨ ᱱᱚᱣᱟ ᱨᱮᱫᱚ ᱢᱟᱨᱟᱝᱟᱭ ᱡᱟᱦᱮᱨ ᱮᱨᱟ ᱜᱮ᱾ ᱟᱪᱪᱷᱟ, ᱟᱪᱪᱷᱟ᱾ ᱱᱚᱣᱟ ᱜᱮ ᱟᱵᱚᱣᱟᱜ ᱵᱟᱰᱟᱭ ᱢᱮᱱᱟᱜᱼᱟ, ᱱᱚᱣᱟ ᱜᱮ ᱥᱟᱹᱨᱤᱭᱟ᱾ ᱟᱪᱪᱷᱟ᱾ ᱚᱱᱟ ᱛᱟᱭᱚᱢ ᱠᱨᱤᱥᱱᱟ ᱢᱟᱹᱡᱷᱤ ᱠᱩᱠᱞᱤ ᱫᱚᱦᱚ ᱟᱠᱟᱫ ᱛᱟᱵᱚᱱᱟ, ᱚᱲᱟᱜ ᱵᱚᱸᱜᱟ ᱵᱩᱨᱩ ᱫᱚ ᱵᱟᱦᱟ ᱨᱮ ᱜᱟᱱᱚᱜᱼᱟ ᱥᱮ ᱵᱟᱝ ᱜᱟᱱᱚᱜᱼᱟ? ᱦᱮᱸ, ᱮᱠᱫᱚᱢ ᱜᱟᱱᱚᱜᱼᱟ᱾ ᱵᱟᱦᱟ ᱨᱮᱫᱚ ᱵᱚᱨᱚᱝ ᱵᱟᱦᱟᱜ ᱟᱵᱚᱱ᱾ ᱟᱫᱚ ᱦᱟᱸᱜ ᱱᱤᱛᱚᱜ ᱫᱚ ᱟᱵᱚ ᱫᱚᱵᱚᱱ ᱵᱟᱰᱟᱭᱟ ᱡᱮ ᱵᱟᱦᱟ ᱫᱚ ᱮᱠᱷᱮᱱ ᱟᱛᱳ ᱡᱟᱠᱟᱛ ᱛᱮᱜᱮ ᱜᱟᱱᱚᱜᱼᱟ᱾ ᱦᱳᱭ, ᱦᱳᱭ᱾ ᱚᱱᱠᱟ ᱫᱚ ᱵᱟᱝ᱾ ᱟᱛᱳ ᱡᱟᱠᱟᱛ ᱛᱮ ᱪᱮᱫ ᱞᱮᱠᱟ ᱡᱟᱦᱮᱨ ᱨᱮᱵᱚᱱ ᱵᱟᱦᱟᱜ ᱠᱟᱱᱟ, ᱚᱱᱠᱟ ᱜᱮ ᱢᱤᱫ ᱚᱲᱟᱜ ᱨᱮᱱ ᱦᱚᱲ ᱥᱮ ᱢᱤᱫ ᱯᱟᱹᱨᱤᱥ, ᱢᱤᱫ ᱠᱷᱩᱸᱴ ᱨᱮᱱ ᱦᱚᱲ, ᱚᱱᱠᱟ ᱜᱮ ᱚᱲᱟᱜ ᱨᱮᱵᱚᱱ ᱵᱟᱦᱟᱜᱼᱟ᱾ ᱟᱪᱪᱷᱟ᱾ ᱟᱨ ᱯᱟᱹᱦᱤᱞ ᱛᱮᱫᱚ ᱱᱚᱣᱟ ᱵᱚᱝᱥᱚ ᱨᱮᱱᱟᱜ ᱵᱟᱦᱟ ᱜᱮ ᱛᱟᱦᱮᱸ ᱠᱟᱱᱟ ᱯᱳᱭᱞᱳ ᱫᱚ᱾ ᱢᱩᱨᱢᱩ ᱦᱚᱲ ᱠᱚ ᱵᱟᱦᱟᱜᱼᱟ, ᱛᱚᱵᱮᱭᱮᱱᱟ ᱥᱟᱨᱡᱚᱢ ᱢᱟᱛᱠᱚᱢ ᱠᱚ ᱡᱚᱢᱟ᱾ ᱟᱪᱪᱷᱟ᱾ ᱥᱚᱨᱮᱱ ᱦᱚᱲ ᱠᱚ ᱵᱟᱦᱟᱜᱼᱟ, ᱛᱚᱵᱮᱭᱮᱱᱟ ᱥᱟᱨᱡᱚᱢ ᱢᱟᱛᱠᱚᱢ ᱠᱚ ᱡᱚᱢᱟ, ᱱᱟᱣᱟ ᱯᱷᱚᱞ ᱱᱟᱣᱟ ᱰᱚᱞ ᱠᱚ ᱡᱚᱢᱟ᱾ ᱛᱚ ᱛᱟᱭᱚᱢ ᱫᱟᱨᱟᱢ ᱡᱚᱠᱷᱚᱱ ᱡᱟᱦᱮᱨ ᱡᱟᱱᱛᱷᱟᱲ ᱦᱩᱭᱱᱟ, 12 ᱯᱟᱹᱨᱤᱥ ᱢᱤᱫ ᱴᱷᱮᱱ ᱵᱚᱸᱜᱟ ᱵᱩᱨᱩᱜ ᱠᱟᱱᱟ, ᱩᱱ ᱥᱚᱢᱚᱭ ᱪᱤᱠᱟᱹᱭᱮᱱᱟ ᱫᱚ? ᱱᱚᱣᱟ ᱨᱮᱱᱟᱜ ᱢᱟᱱᱮ ᱞᱟᱹᱠᱛᱤ ᱵᱟᱹᱭ ᱵᱟᱹᱭᱛᱮ ᱠᱚᱢ ᱦᱮᱡ ᱮᱱᱟ᱾ ᱟᱪᱪᱷᱟ᱾ ᱪᱮᱫ ᱞᱮᱠᱟ ᱠᱚᱢ ᱦᱮᱡ ᱮᱱᱟ? ᱡᱮᱢᱚᱱ ᱛᱮᱦᱮᱧ ᱡᱟᱦᱟᱸ ᱯᱟᱹᱨᱩᱲᱤᱭᱟᱹ ᱠᱟᱛᱷᱟ ᱵᱚᱱ ᱛᱷᱩᱛᱤᱭᱮᱫᱟ, ᱤᱧ ᱫᱚ ᱞᱚᱵᱟ ᱢᱩᱨᱢᱩ, ᱛᱚ ᱟᱞᱮ ᱫᱚ ᱢᱩᱨᱢᱩ ᱦᱚᱲ ᱠᱷᱩᱴᱠᱟᱹᱴᱤ ᱦᱚᱲ ᱠᱟᱱᱟᱞᱮ᱾ ᱟᱪᱪᱷᱟ᱾ ᱟᱨ ᱟᱞᱮᱨᱮᱱ ᱢᱟᱱᱮ ᱯᱚᱼᱯᱚᱝᱲᱟ ᱠᱚᱜᱮ, ᱡᱟᱦᱟᱸᱭ ᱫᱚ ᱦᱚᱭᱛᱳ ᱡᱟᱦᱟᱸᱭ ᱚᱲᱟᱜ ᱨᱮ ᱠᱩᱲᱤ ᱜᱤᱫᱽᱨᱟᱹ ᱠᱚ ᱦᱩᱭᱱᱟ, ᱠᱚᱲᱟ ᱜᱤᱫᱽᱨᱟᱹ ᱵᱟᱹᱱᱩᱜ ᱠᱚᱣᱟ, ᱚᱸᱰᱮ ᱦᱚᱭᱛᱳ ᱜᱷᱟᱹᱨᱫᱤ ᱡᱟᱶᱟᱭ ᱦᱮᱡ ᱮᱱᱟ᱾ ᱦᱳᱭ᱾ ᱱᱚᱝᱠᱟᱛᱮ ᱢᱟᱱᱰᱤ ᱠᱚ, ᱥᱚᱨᱮᱱ ᱠᱚ ᱠᱚ ᱦᱮᱡ ᱟᱠᱟᱱ ᱢᱤᱫ ᱵᱟᱨ᱾ ᱟᱪᱪᱷᱟ, ᱟᱪᱪᱷᱟ᱾ ᱛᱟᱦᱞᱮ ᱟᱞᱮ ᱜᱮ ᱦᱟᱸᱜ ᱡᱟᱦᱮᱨ ᱨᱮᱞᱮ ᱵᱚᱸᱜᱟᱭᱟ, ᱟᱨ ᱚᱲᱟᱜ ᱨᱮᱦᱚᱸ ᱟᱞᱮ ᱜᱮᱞᱮ ᱵᱚᱸᱜᱟᱜᱼᱟ᱾ ᱟᱪᱪᱷᱟ᱾ ᱟᱫᱚ ᱡᱩᱫᱤ ᱡᱟᱦᱮᱨ ᱨᱮ ᱯᱳᱭᱞᱳ ᱞᱮ ᱵᱚᱸᱜᱟᱭᱮᱱᱟ, ᱛᱟᱦᱞᱮ ᱤᱱᱟᱹ ᱯᱚᱨ ᱡᱩᱫᱤ ᱚᱲᱟᱜ ᱨᱮᱞᱮ ᱵᱚᱸᱜᱟᱜᱼᱟ, ᱛᱟᱦᱞᱮ ᱚᱱᱟ ᱨᱮᱱᱟᱜ ᱛᱚ ᱢᱟᱹᱦᱤᱢᱟᱱ ᱛᱚ ᱵᱟᱝ ᱛᱟᱦᱮᱸ ᱞᱮᱱᱟ᱾ ᱛᱟᱦᱞᱮ ᱚᱱᱟ ᱡᱟᱦᱮᱨ ᱨᱤᱧ ᱵᱚᱸᱜᱟᱭᱮᱱ ᱛᱮ ᱥᱟᱨᱡᱚᱢ ᱢᱟᱛᱠᱚᱢᱤᱧ ᱡᱚᱢ ᱠᱮᱫ ᱛᱮ, ᱡᱚᱢ ᱵᱤ ᱠᱟᱛᱮ ᱚᱲᱟᱜ ᱨᱤᱧ ᱵᱚᱸᱜᱟᱜ ᱠᱟᱱᱟ᱾ ᱟᱪᱪᱷᱟ, ᱟᱪᱪᱷᱟ᱾ ᱠᱤᱢᱵᱟ ᱚᱲᱟᱜ ᱨᱮ ᱯᱳᱭᱞᱳ ᱞᱮ ᱵᱚᱸᱜᱟᱭᱮᱱᱟ ᱵᱚᱝᱥᱚ ᱛᱮ, ᱟᱫᱚ ᱱᱟᱦᱟᱜ ᱜᱟᱯᱟ ᱥᱮ ᱢᱮᱭᱟᱝ ᱫᱚ ᱡᱟᱦᱮᱨ ᱨᱤᱧ ᱵᱚᱸᱜᱟᱜᱼᱟ᱾ ᱛᱟᱦᱞᱮ ᱡᱚᱠᱷᱚᱱ ᱡᱟᱦᱮᱨ ᱨᱮ ᱵᱚᱸᱜᱟᱧ ᱪᱟᱞᱟᱜ ᱠᱟᱱᱟ, ᱩᱱ ᱢᱟ ᱛᱟᱦᱞᱮ ᱡᱚᱢ ᱵᱷᱚᱴᱤᱭᱟ ᱠᱟᱛᱮᱧ ᱪᱟᱞᱟᱜ ᱠᱟᱱᱟ᱾ ᱦᱳᱭ᱾ ᱠᱟᱨᱚᱱ ᱚᱱᱟ ᱞᱟᱦᱟ ᱨᱮ ᱛᱚ ᱤᱧ ᱢᱟᱧ ᱡᱚᱢ ᱟᱠᱟᱫᱟ, ᱛᱚ ᱵᱟᱦᱟᱧ ᱵᱚᱸᱜᱟ ᱟᱠᱟᱱᱟ᱾ ᱦᱳᱭ᱾ ᱚᱱᱮ ᱚᱱᱟᱛᱮ ᱟᱫᱚ ᱱᱤᱛᱚᱜ ᱫᱚ ᱚᱱᱟ ᱢᱤᱫ ᱫᱤᱱ ᱛᱮᱜᱮ ᱵᱟᱦᱟ ᱫᱚᱠᱚ ᱵᱚᱸᱜᱟᱜ ᱠᱟᱱ ᱛᱟᱦᱮᱸᱫ ᱥᱮᱫᱟᱭ ᱦᱤᱞᱳᱜ ᱫᱚ᱾ ᱟᱪᱪᱷᱟ᱾ ᱯᱳᱭᱞᱳ ᱫᱚ ᱡᱟᱦᱮᱨ ᱨᱮᱠᱚ ᱵᱚᱸᱜᱟᱜᱼᱟ, ᱜᱚᱨᱟᱢ ᱦᱚᱨᱮ ᱟᱨᱟᱜ ᱠᱮᱫᱟ, ᱥᱟᱨᱡᱚᱢ ᱢᱟᱛᱠᱚᱢ ᱠᱚ ᱵᱟᱦᱟ ᱠᱮᱫᱟ, ᱵᱚᱸᱜᱟ ᱠᱮᱫᱟ ᱠᱚ᱾ ᱚᱱᱟ ᱨᱮᱱᱟᱜ ᱥᱟᱛᱟᱨᱮᱡ ᱜᱮ, ᱢᱟᱱᱮ ᱚᱱᱟ ᱵᱚᱸᱜᱟ ᱛᱷᱟᱱ ᱠᱷᱚᱱ ᱟᱛᱟᱝ ᱟᱹᱜᱩ ᱠᱟᱛᱮ ᱜᱮ ᱚᱲᱟᱜ ᱨᱮᱠᱚ ᱵᱟᱦᱟᱜᱼᱟ᱾ ᱟᱪᱪᱷᱟ᱾ ᱟᱪᱪᱷᱟ, ᱟᱪᱪᱷᱟ, ᱟᱪᱪᱷᱟ᱾ ᱱᱚᱣᱟ ᱜᱮ ᱜᱚᱴᱟ ᱫᱤᱥᱚᱢ ᱪᱟᱹᱞᱩ ᱢᱮᱱᱟᱜᱼᱟ᱾ ᱛᱚᱵᱮ ᱱᱤᱛᱚᱜ ᱫᱚ ᱟᱫᱚ ᱚᱱᱮ ᱩᱱᱟᱹᱜ ᱜᱩᱨᱩᱛᱛᱚ ᱵᱟᱹᱱᱩᱜᱼᱟ ᱥᱮ ᱚᱱᱟ ᱨᱮᱱᱟᱜ ᱵᱟᱵᱚᱱ ᱵᱩᱡᱷᱟᱹᱣ ᱟᱠᱟᱫ ᱛᱮ ᱢᱤᱫᱴᱟᱝ ᱵᱟᱨᱭᱟ ᱡᱟᱭᱜᱟ ᱜᱤᱧ ᱧᱮᱞᱮᱫ ᱠᱚᱣᱟ ᱡᱮ ᱡᱟᱦᱮᱨ ᱨᱮ ᱵᱚᱸᱜᱟ ᱠᱟᱛᱮ ᱚᱲᱟᱜ ᱨᱮᱦᱚᱸ ᱠᱚ ᱵᱚᱸᱜᱟᱜ ᱜᱮᱭᱟ, ᱟᱞᱮ ᱫᱚᱞᱮ ᱵᱚᱸᱜᱟᱜ ᱜᱮᱭᱟ᱾ ᱟᱫᱚ ᱚᱱᱟᱛᱮ ᱱᱚᱣᱟ ᱡᱟᱦᱟᱸ ᱠᱩᱠᱞᱤ, ᱚᱱᱟ ᱛᱮᱞᱟ ᱫᱚ ᱚᱵᱚᱥᱥᱳᱭ ᱡᱟᱦᱮᱨ ᱵᱚᱸᱜᱟ, ᱵᱟᱦᱟ ᱵᱚᱸᱜᱟ ᱨᱮ ᱚᱲᱟᱜ ᱦᱚᱲᱛᱮ, ᱢᱟᱱᱮ ᱵᱚᱝᱥᱚ ᱛᱮ ᱵᱚᱸᱜᱟ ᱜᱟᱱᱚᱜᱼᱟ, ᱚᱲᱟᱜ ᱵᱚᱸᱜᱟ ᱜᱟᱱᱚᱜᱼᱟ᱾ ᱟᱪᱪᱷᱟ, ᱟᱪᱪᱷᱟ, ᱟᱪᱪᱷᱟ᱾ ᱛᱚᱵᱮ ᱚᱱᱟ ᱫᱚ ᱵᱟᱦᱟ ᱵᱚᱸᱜᱟ ᱜᱮ᱾ ᱵᱟᱦᱟ ᱵᱚᱸᱜᱟ ᱜᱮ᱾ ᱵᱟᱦᱟ ᱵᱚᱸᱜᱟ ᱧᱩᱛᱩᱢ, ᱟᱫᱚ ᱦᱟᱱᱮ ᱚᱲᱟᱜ ᱵᱚᱸᱜᱟ ᱡᱟᱦᱟᱸᱭ ᱢᱮᱱᱟᱭ ᱛᱟᱢᱟ ᱦᱟᱸᱜ, ᱦᱚᱸ, ᱦᱚᱸ᱾ ᱩᱱᱤ ᱚᱲᱟᱜ ᱵᱚᱸᱜᱟᱢ ᱥᱮᱵᱟᱭᱮᱭᱟ᱾ ᱟᱪᱪᱷᱟ, ᱟᱪᱪᱷᱟ᱾ ᱚᱱᱟ ᱛᱟᱭᱚᱢ ᱠᱷᱟᱭᱨᱤᱜᱟᱲ ᱨᱟᱦᱟ ᱟᱲᱟᱝ ᱠᱩᱠᱞᱤ ᱫᱚᱦᱚ ᱟᱠᱟᱫ ᱛᱟᱵᱚᱱᱟᱭ ᱡᱮ ᱵᱷᱟᱸᱰᱟᱱ ᱨᱮ ᱟᱨ ᱵᱟᱯᱞᱟ ᱨᱮ ᱦᱚᱨᱤᱵᱚᱞ ᱫᱚ ᱚᱠᱟ ᱞᱮᱠᱟ ᱵᱚ ᱢᱮᱱᱟ? ᱴᱷᱤᱠ᱾ ᱟᱫᱚ ᱱᱚᱣᱟ ᱫᱚ ᱱᱟᱦᱟᱜ ᱦᱚᱨᱤᱵᱚᱞ, ᱢᱟᱱᱮ ᱵᱚᱸᱜᱟ ᱧᱩᱛᱩᱢ ᱠᱟᱛᱷᱟ ᱞᱟᱹᱭᱩᱜ ᱠᱟᱱᱟ᱾ ᱦᱳᱭ᱾ ᱦᱚᱨᱤ ᱜᱮ ᱵᱚᱸᱜᱟ ᱫᱚ ᱠᱟᱱᱟᱭ᱾ ᱦᱚᱨᱤ ᱜᱮ ᱵᱚᱸᱜᱟ᱾ ᱦᱚᱨᱤ ᱜᱮ᱾ ᱩᱱᱤ ᱫᱚ ᱚᱠᱚᱭ ᱠᱟᱱᱟᱭ? ᱥᱤᱨᱡᱚᱱᱤᱭᱟᱹ ᱴᱷᱟᱹᱠᱩᱨ᱾ ᱡᱟᱦᱟᱸᱭ ᱫᱚ ᱥᱤᱢ ᱥᱩᱠᱨᱤ ᱛᱮᱦᱚᱸ ᱵᱟᱝ, ᱜᱩᱲ ᱜᱚᱛᱚᱢ ᱛᱚᱣᱟ ᱛᱟᱵᱮᱱ ᱛᱮᱦᱚᱸ ᱵᱟᱝ, ᱟᱨ ᱟᱫᱣᱟ ᱪᱟᱣᱞᱮ ᱦᱚᱞᱚᱝ ᱜᱩᱸᱰᱟᱹ ᱛᱮᱦᱚᱸ ᱵᱟᱵᱚᱱ ᱥᱮᱵᱟᱭᱮᱭᱟ᱾ ᱩᱱᱤ ᱫᱚ ᱠᱷᱟᱹᱞᱤ ᱧᱩᱛᱩᱢ ᱵᱚᱱ ᱧᱩᱢ ᱛᱟᱭᱟ ᱢᱤᱢᱤᱫᱴᱟᱝ ᱚᱠᱛᱚ ᱨᱮ᱾ ᱟᱫᱚ ᱚᱸᱰᱮ ᱵᱟᱯᱞᱟ ᱨᱮᱫᱚ ᱱᱚᱝᱠᱟ, ᱵᱷᱟᱸᱰᱟᱱ ᱨᱮᱫᱚ ᱱᱚᱝᱠᱟ, ᱥᱮ ᱵᱷᱟᱸᱰᱟᱱ ᱛᱩᱯᱩᱱ ᱪᱟᱞᱟᱜ ᱥᱚᱢᱚᱭ ᱱᱚᱝᱠᱟ, ᱨᱩᱣᱟᱹᱲ ᱥᱚᱢᱚᱭ ᱱᱚᱝᱠᱟ, ᱱᱚᱣᱟ ᱫᱚ ᱵᱟᱝ ᱵᱟᱹᱱᱩᱜᱼᱟ᱾ ᱟᱪᱪᱷᱟ᱾ ᱚᱸᱰᱮ ᱫᱚ ᱦᱩᱨᱤ ᱜᱮᱵᱚᱱ ᱞᱟᱹᱭᱟ᱾ ᱟᱫᱚ ᱚᱱᱟ ᱢᱤᱢᱤᱫᱴᱟᱝ ᱮᱞᱟᱠᱟ ᱨᱮ ᱢᱤᱢᱤᱫᱴᱟᱝ ᱜᱩᱨᱩ ᱵᱟᱵᱟ ᱠᱚ ᱩᱰᱩᱠ ᱠᱟᱛᱮ ᱚᱱᱟ ᱨᱮᱱᱟᱜ ᱡᱮ ᱵᱩᱡᱷᱟᱹᱜ ᱢᱟ, ᱵᱟᱯᱞᱟ ᱟᱨ ᱵᱷᱟᱸᱰᱟᱱ ᱠᱚ ᱵᱷᱮᱜᱟᱨ ᱟᱠᱟᱫᱟ᱾ ᱟᱪᱪᱷᱟ᱾ ᱪᱮᱫ ᱞᱮᱠᱟ? ᱵᱟᱯᱞᱟ ᱨᱮᱫᱚ ᱠᱚ ᱞᱟᱹᱭᱫᱟ ᱢᱤᱢᱤᱫᱴᱟᱝ ᱡᱟᱭᱜᱟ ᱨᱮᱫᱚ ᱡᱮ ᱦᱩᱨᱤ ᱵᱚᱞᱚ, ᱦᱩᱨᱤ ᱵᱚᱞ ᱦᱩᱨᱤ᱾ ᱵᱷᱟᱸᱰᱟᱱ ᱨᱮᱫᱚ ᱠᱚ ᱞᱟᱹᱭᱫᱟ ᱵᱚᱞᱚ ᱦᱩᱨᱤ, ᱦᱩᱨᱤ ᱵᱚᱞ ᱦᱩᱨᱤ᱾ ᱟᱪᱪᱷᱟ᱾ ᱠᱤᱱᱛᱩ ᱱᱚᱣᱟ ᱫᱚ ᱛᱚᱯᱷᱟᱛ ᱫᱚ ᱵᱟᱝ ᱠᱟᱱᱟ, ᱢᱤᱫ ᱜᱮᱭᱟ᱾ ᱛᱚᱯᱷᱟᱛ ᱫᱚᱠᱚ ᱵᱮᱱᱟᱣ ᱟᱠᱟᱫᱟ, ᱵᱟᱱᱟᱨ ᱜᱮ ᱦᱩᱨᱤ ᱞᱟᱹᱭᱩᱜ ᱠᱟᱱᱟ᱾ ᱦᱳᱭ᱾ ᱟᱪᱪᱷᱟ᱾ ᱚᱱᱠᱟᱜᱮ ᱟᱨᱚ ᱟᱸᱡᱚᱢ ᱟᱠᱟᱱᱟ ᱡᱮ ᱦᱩᱨᱤ ᱦᱩᱨᱤ ᱵᱚᱞᱚ ᱵᱷᱟᱭ, ᱦᱩᱨᱤ ᱵᱚᱞ ᱦᱩᱨᱤ᱾ ᱦᱩᱨᱤ ᱵᱚᱞᱚ, ᱦᱩᱨᱤ ᱵᱚᱞ ᱦᱩᱨᱤ᱾ ᱥᱮ ᱵᱚᱞᱚ ᱦᱩᱨᱤ, ᱦᱩᱨᱤ ᱵᱚᱞ, ᱦᱩᱨᱤ ᱵᱚᱞ, ᱦᱩᱨᱤ ᱵᱚᱞ᱾ ᱱᱚᱝᱠᱟ ᱟᱹᱰᱤ ᱨᱚᱠᱚᱢ ᱠᱚ ᱞᱟᱹᱭᱟ᱾ ᱛᱟᱦᱞᱮ ᱚᱠᱟᱴᱟᱜ ᱮᱢ ᱴᱷᱤᱠᱟ? ᱚᱱᱟᱛᱮ ᱱᱚᱜᱼᱚ ᱱᱟ ᱦᱩᱨᱤ ᱵᱚᱞᱚ, ᱦᱩᱨᱤ ᱵᱚᱞ ᱦᱩᱨᱤ, ᱵᱚᱞᱚ ᱦᱩᱨᱤ, ᱦᱩᱨᱤ ᱵᱚᱞ ᱦᱩᱨᱤ, ᱥᱮ ᱦᱩᱨᱤ ᱦᱩᱨᱤ ᱵᱚᱞᱚ ᱵᱷᱟᱭ, ᱦᱩᱨᱤ ᱵᱚᱞ ᱦᱩᱨᱤ, ᱱᱚᱣᱟ ᱠᱚᱨᱮᱱᱟᱜ ᱵᱷᱮᱜᱟᱨ ᱫᱚ ᱵᱟᱝ ᱴᱷᱤᱠᱟ ᱟᱨ ᱵᱟᱝ ᱠᱟᱱᱟ᱾ ᱱᱚᱣᱟ ᱫᱚ ᱢᱤᱢᱤᱫᱴᱟᱝ ᱜᱩᱨᱩ ᱵᱟᱵᱟ ᱢᱤᱢᱤᱫᱴᱟᱝ ᱮᱞᱟᱠᱟ ᱨᱮ ᱵᱷᱮᱜᱟᱨ ᱵᱩᱡᱷᱟᱹᱣ ᱦᱚᱪᱚ ᱞᱟᱹᱜᱤᱫ ᱠᱚ ᱞᱟᱹᱭ ᱟᱠᱟᱫᱟ᱾ ᱟᱪᱪᱷᱟ, ᱟᱪᱪᱷᱟ᱾ ᱵᱟᱠᱷᱟᱱ ᱦᱩᱨᱤ ᱵᱚᱞ ᱫᱚ ᱢᱤᱫ ᱜᱮᱭᱟ᱾ ᱢᱟᱱᱮ ᱩᱱᱤ ᱦᱟᱸᱜ, ᱡᱟᱦᱟᱸᱭ ᱦᱩᱨᱤ ᱵᱚᱱ ᱢᱮᱛᱟᱭ ᱠᱟᱱᱟ ᱵᱚᱸᱜᱟ ᱮᱱᱛᱮ, ᱦᱳᱭ᱾ ᱵᱚᱸᱜᱟ, ᱢᱟᱱᱮ ᱩᱱᱤ ᱧᱩᱛᱩᱢ ᱨᱮᱱᱟᱜ ᱠᱟᱛᱷᱟ ᱜᱮ ᱧᱩᱛᱩᱢ ᱨᱮᱱᱟᱜ ᱠᱟᱛᱷᱟ ᱠᱟᱱᱟ᱾ ᱦᱳᱭ᱾ ᱟᱫᱚ ᱦᱩᱨᱤ ᱵᱚᱞᱚ, ᱦᱩᱨᱤ ᱵᱚᱞ ᱛᱮᱦᱚᱸ ᱦᱩᱨᱤ ᱜᱮ ᱧᱩᱛᱩᱢ ᱢᱮᱱᱟᱭ, ᱦᱳᱭ, ᱦᱳᱭ᱾ ᱟᱨ ᱵᱚᱞᱚ ᱦᱩᱨᱤ, ᱦᱩᱨᱤ ᱵᱚᱞ ᱛᱮᱦᱚᱸ ᱩᱱᱤ ᱜᱮ ᱧᱩᱛᱩᱢ ᱢᱮᱱᱟᱭ᱾ ᱦᱳᱭ᱾ ᱟᱫᱚ ᱮᱢᱚᱱ ᱢᱤᱫᱴᱟᱝ, ᱢᱟᱱᱮ ᱟᱵᱚᱨᱮᱱ ᱜᱟᱹᱠᱷᱩᱲᱤᱭᱟᱹ ᱠᱚ ᱩᱰᱩᱠ ᱠᱟᱱᱟ, ᱩᱱᱤ ᱞᱟᱹᱭᱫᱟᱭ ᱵᱟᱯᱞᱟ ᱨᱮᱱᱟᱜ ᱦᱩᱨᱤ ᱵᱚᱞ ᱟᱨ ᱵᱷᱟᱸᱰᱟᱱ ᱨᱮᱱᱟᱜ ᱦᱩᱨᱤ ᱵᱚᱞ ᱵᱷᱮᱜᱟᱨᱚᱜ ᱢᱟ᱾ ᱟᱪᱪᱷᱟ, ᱟᱪᱪᱷᱟ᱾ ᱟᱨᱚ ᱢᱤᱫ ᱦᱚᱲ ᱞᱟᱹᱭ ᱠᱮᱫᱟ ᱡᱮ ᱵᱷᱟᱸᱰᱟᱱ ᱛᱩᱯᱩᱱ ᱠᱚ ᱪᱟᱞᱟᱜ ᱠᱟᱱᱟ, ᱩᱱ ᱟᱞᱟᱫᱟᱜ ᱢᱟ, ᱟᱨ ᱦᱤᱡᱩᱜ ᱠᱟᱱᱟ ᱠᱚ, ᱩᱱ ᱟᱞᱟᱫᱟᱜ ᱢᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱜᱚᱴᱟ ᱫᱤᱥᱚᱢ ᱫᱚ ᱵᱟᱹᱱᱩᱜᱼᱟ, ᱟᱨ ᱚᱱᱟ ᱫᱚ, ᱢᱟᱱᱮ, ᱤᱧ ᱫᱚ ᱦᱟᱸᱜ ᱵᱟᱹᱧ ᱥᱟᱯᱳᱨᱴᱮᱫ ᱛᱟᱵᱚᱱᱟ᱾ ᱪᱮᱫᱟᱜ ᱵᱟᱝ ᱚᱱᱠᱟ ᱫᱚ ᱟᱹᱰᱤ ᱟᱢᱫᱟ ᱦᱩᱨᱤ ᱵᱚᱞ ᱧᱟᱢᱚᱜ ᱠᱟᱱ ᱫᱚ ᱛᱟᱦᱞᱮ᱾ ᱟᱨ ᱵᱚᱸᱜᱟ ᱢᱟ ᱢᱤᱫᱴᱟᱝ ᱜᱮᱭᱟᱭ᱾ ᱦᱳᱭ᱾ ᱡᱮ ᱵᱟᱯᱞᱟ ᱨᱮᱫᱚ ᱱᱩᱭᱴᱟᱜ ᱦᱩᱨᱤ, ᱟᱨ ᱜᱚᱡ ᱜᱩᱨ ᱫᱚ ᱱᱩᱭᱴᱟᱜ ᱦᱩᱨᱤ, ᱛᱩᱯᱩᱱ ᱪᱟᱞᱟᱜ ᱥᱚᱢᱚᱭ ᱫᱚ ᱱᱩᱭ ᱮᱴᱟᱜ ᱦᱩᱨᱤ, ᱟᱨ ᱦᱤᱡᱩᱜ ᱥᱚᱢᱚᱭ ᱟᱨ ᱮᱴᱟᱜ ᱦᱩᱨᱤ, ᱚᱱᱟ ᱢᱟ ᱠᱟᱛᱷᱟ ᱢᱟ ᱵᱟᱝ ᱠᱟᱱᱟ᱾ ᱦᱳᱭ᱾ ᱩᱱᱤ ᱦᱩᱨᱤ ᱫᱚ ᱢᱤᱫᱴᱟᱝ ᱜᱮᱭᱟ, ᱩᱱᱤ ᱫᱚ ᱪᱟᱸᱫᱳ ᱵᱚᱸᱜᱟ᱾ ᱚᱱᱟᱛᱮ ᱩᱱᱤᱭᱟᱜ ᱫᱚ ᱡᱟᱦᱟᱸ ᱞᱮᱠᱟ ᱜᱮᱢ ᱞᱟᱹᱭ, ᱚᱱᱟ ᱜᱮ ᱞᱟᱹᱭᱚᱜᱼᱟ, ᱢᱟᱱᱮ ᱫᱚ ᱢᱤᱫ ᱜᱮ ᱵᱩᱡᱷᱟᱹᱜᱼᱟ᱾ ᱚᱱᱟ ᱛᱟᱭᱚᱢ ᱮᱞ ᱮᱥ ᱦᱮᱢᱵᱨᱚᱢ ᱚᱯᱷᱤᱥᱤᱭᱟᱞ ᱠᱩᱠᱞᱤ ᱫᱚᱦᱚ ᱟᱠᱟᱫ ᱛᱟᱵᱚᱱᱟ ᱡᱮ ᱩᱢᱩᱞ ᱵᱟᱭ ᱟᱨ ᱛᱮᱞ ᱱᱟᱦᱟᱱ ᱢᱤᱫ ᱛᱮ ᱜᱟᱱᱚᱜᱼᱟ ᱥᱮ ᱵᱟᱝ ᱜᱟᱱᱚᱜᱼᱟ? ᱠᱟᱛᱷᱟ ᱫᱚ ᱟᱹᱰᱤ ᱡᱚᱛᱷᱟᱛ ᱜᱮᱭᱟ᱾ ᱟᱫᱚ ᱩᱢᱩᱞ ᱵᱟᱭ ᱟᱨ ᱛᱮᱞ ᱱᱟᱦᱟᱱ, ᱦᱳᱭ, ᱱᱚᱣᱟ ᱫᱚ ᱵᱟᱨᱭᱟ ᱠᱟᱹᱢᱤ ᱠᱟᱱᱟ, ᱵᱟᱨᱭᱟ ᱚᱠᱛᱚ ᱨᱮᱱᱟᱜ ᱠᱟᱹᱢᱤ ᱠᱟᱱᱟ᱾ ᱵᱟᱨᱭᱟ ᱚᱠᱛᱚ ᱵᱚᱞᱛᱮ ᱪᱮᱫ ᱞᱮᱠᱟ? ᱟᱵᱚᱣᱟᱜ ᱜᱚᱡ ᱜᱩᱨ ᱥᱮᱨᱣᱟ ᱨᱮ ᱛᱮᱞ ᱱᱟᱦᱟᱱᱟᱜ ᱫᱚ ᱵᱤᱥᱮᱥ ᱞᱟᱹᱠᱛᱤ ᱫᱚ ᱵᱟᱹᱱᱩᱜᱼᱟ᱾ ᱵᱟᱹᱱᱩᱜᱼᱟ, ᱟᱪᱪᱷᱟ᱾ ᱢᱟᱲᱟᱝᱟᱜ ᱵᱷᱤᱰᱤᱭᱳ ᱨᱤᱧ ᱞᱟᱹᱭ ᱟᱠᱟᱫ ᱛᱟᱵᱚᱱᱟ ᱡᱮ ᱛᱮᱞ ᱱᱟᱦᱟᱱ ᱫᱚ ᱦᱩᱭᱩᱜ ᱠᱟᱱᱟ ᱡᱟᱦᱟᱸ ᱠᱚ ᱮᱞᱟᱠᱟ ᱨᱮ ᱥᱮ ᱡᱟᱦᱟᱸ ᱠᱚ ᱟᱹᱛᱩ ᱫᱤᱥᱚᱢ ᱨᱮ ᱥᱮ ᱡᱟᱦᱟᱸ ᱠᱚ ᱚᱲᱟᱜ ᱨᱮ ᱵᱷᱟᱸᱰᱟᱱ ᱵᱤᱞᱚᱢᱚᱜ ᱠᱷᱟᱱ, ᱵᱷᱟᱸᱰᱟᱱ ᱨᱮᱱᱟᱜ ᱦᱩᱰᱤᱧ ᱨᱩᱯ ᱦᱩᱭᱩᱜ ᱠᱟᱱᱟ ᱛᱤᱞ ᱱᱟᱦᱟᱱ᱾ ᱛᱤᱞ ᱱᱟᱦᱟᱱ᱾ ᱟᱨ ᱩᱢᱩᱞ ᱠᱷᱟᱹᱲ ᱫᱚ ᱦᱩᱭᱩᱜ ᱠᱟᱱᱟ ᱢᱚᱲᱟ ᱫᱚᱦᱚᱱ ᱦᱤᱞᱳᱜᱟᱜ ᱠᱟᱹᱢᱤ᱾ ᱟᱪᱪᱷᱟ᱾ ᱢᱤᱫᱴᱟᱝ ᱦᱚᱲᱮ ᱜᱚᱡ ᱞᱮᱱᱠᱷᱟᱱ ᱢᱚᱲᱟ ᱡᱚᱠᱷᱚᱱ ᱵᱚᱱ ᱫᱚᱦᱚᱱᱮᱭᱟ, ᱩᱱ ᱫᱚ ᱩᱢᱩᱞ ᱠᱷᱟᱹᱲ ᱦᱩᱭᱩᱜᱼᱟ, ᱜᱚᱡ ᱥᱤᱢ ᱜᱤᱰᱤ ᱦᱩᱭᱩᱜᱼᱟ, ᱟᱨ ᱵᱟᱜ ᱱᱚᱣᱟ ᱫᱟᱠᱟ ᱡᱚᱢ ᱦᱚᱪᱚ ᱠᱚ ᱦᱩᱭᱩᱜᱼᱟ᱾ ᱦᱮᱸ᱾ ᱱᱤᱭᱟᱹ ᱠᱟᱹᱢᱤ ᱢᱮᱱᱟᱜᱼᱟ᱾ ᱟᱫᱚ ᱚᱱᱟ ᱫᱚ ᱞᱟᱦᱟ ᱨᱮᱱᱟᱜ ᱠᱟᱹᱢᱤ ᱠᱟᱱ ᱜᱮᱭᱟ, ᱜᱚᱡ ᱜᱩᱨ ᱦᱤᱞᱳᱜᱟᱜ ᱠᱟᱹᱢᱤ ᱠᱟᱱᱟ᱾ ᱟᱪᱪᱷᱟ᱾ ᱛᱟᱨᱯᱚᱨᱮ ᱛᱤᱞ ᱱᱟᱦᱟᱱ ᱫᱚ ᱫᱚᱨᱠᱟᱨᱚᱜ ᱠᱷᱟᱱᱮᱢ ᱠᱟᱹᱢᱤᱭᱟ, ᱵᱟᱠᱷᱟᱱ ᱵᱟᱢ ᱠᱟᱹᱢᱤ ᱨᱮᱦᱚᱸ ᱪᱮᱫ ᱵᱟᱝ ᱪᱤᱠᱟᱹᱜᱼᱟ᱾ ᱟᱨ ᱚᱱᱟ ᱫᱚ ᱢᱤᱫ ᱫᱤᱱ ᱵᱟᱨᱥᱤᱧ ᱯᱚᱨᱮ᱾ ᱛᱮᱦᱮᱧ ᱜᱟᱯᱟ ᱧᱮᱞᱚᱜ ᱠᱟᱱᱟ ᱟᱵᱚ ᱱᱤᱭᱟᱹ ᱮᱞᱟᱠᱟ ᱠᱚᱨᱮ ᱫᱚ ᱥᱚᱸᱜᱮ ᱛᱮᱠᱚ ᱠᱚ ᱛᱤᱞ ᱱᱟᱦᱟᱱᱚᱜ ᱠᱟᱱᱟ᱾ ᱵᱟᱠᱷᱟᱱ ᱱᱚᱣᱟ ᱨᱮᱱᱟᱜ 9 ᱫᱤᱱ ᱥᱚᱢᱚᱭ ᱠᱚ ᱦᱟᱛᱟᱣ ᱛᱟᱦᱮᱸ, ᱠᱟᱨᱚᱱ ᱦᱟᱺᱰᱤ ᱫᱚᱨᱠᱟᱨᱚᱜᱼᱟ ᱛᱚ᱾ ᱦᱳᱭ᱾ ᱛᱮᱦᱮᱧ ᱦᱚᱲᱮ ᱜᱚᱡ ᱮᱱᱟ, ᱜᱟᱯᱟᱢ ᱛᱤᱞ ᱱᱟᱦᱟᱱ ᱠᱟᱱᱟ, ᱦᱟᱺᱰᱤ ᱚᱠᱟᱨᱮᱢ ᱧᱟᱢᱟ? ᱟᱫᱚ ᱚᱸᱰᱮ ᱫᱟᱜ ᱛᱮᱠᱚ ᱠᱟᱹᱢᱤ ᱠᱟᱱᱟ᱾ ᱫᱟᱜ ᱛᱮ, ᱦᱳᱭ᱾ ᱚᱱᱟᱛᱮ ᱛᱤᱞ ᱱᱟᱦᱟᱱ ᱟᱨ ᱩᱢᱩᱞ ᱠᱷᱟᱹᱲ ᱫᱚ ᱢᱤᱫ ᱫᱤᱱᱟᱜ ᱠᱟᱹᱢᱤ ᱫᱚ ᱵᱟᱝ ᱠᱟᱱᱟ᱾ ᱵᱟᱝ ᱠᱟᱱᱟ᱾ ᱩᱢᱩᱞ ᱠᱷᱟᱹᱲ ᱫᱚ ᱜᱚᱡ ᱜᱩᱨ ᱦᱤᱞᱳᱜᱟᱜ ᱠᱟᱹᱢᱤ ᱠᱟᱱᱟ, ᱟᱨ ᱛᱤᱞ ᱱᱟᱦᱟᱱ ᱫᱚ ᱵᱷᱟᱸᱰᱟᱱ ᱨᱮᱱᱟᱜ ᱦᱩᱰᱤᱧ ᱨᱩᱯ ᱠᱟᱹᱢᱤ ᱠᱟᱱᱟ᱾ ᱟᱪᱪᱷᱟ, ᱟᱪᱪᱷᱟ᱾ ᱚᱱᱟᱛᱮ ᱚᱱᱟ ᱫᱚ ᱛᱟᱭᱚᱢ ᱢᱟᱲᱟᱝ ᱜᱮ ᱠᱟᱹᱢᱤᱭᱟ᱾ ᱟᱪᱪᱷᱟ, ᱟᱪᱪᱷᱟ᱾ ᱢᱟᱲᱟᱝᱚᱜᱼᱟ ᱩᱢᱩᱞ ᱠᱷᱟᱹᱲ, ᱛᱤᱞ ᱱᱟᱦᱟᱱ ᱫᱚ ᱛᱟᱭᱚᱢᱚᱜᱼᱟ᱾ ᱚᱱᱟ ᱛᱟᱭᱚᱢ ᱠᱟᱞᱤᱪᱚᱨᱚᱱ ᱢᱩᱨᱢᱩ ᱠᱩᱠᱞᱤ ᱫᱚᱦᱚ ᱟᱠᱟᱫ ᱛᱟᱵᱚᱱᱟ, ᱜᱚᱢᱠᱮ, ᱪᱷᱩᱛ ᱫᱚ ᱚᱠᱟ ᱠᱚ ᱢᱮᱱᱟ ᱟᱨ ᱛᱤᱱ ᱞᱮᱠᱟᱱᱟᱜ ᱠᱟᱱᱟ? ᱪᱷᱩᱛ ᱫᱚ ᱡᱟᱦᱟᱸ ᱥᱚ ᱥᱤᱬᱤᱡ, ᱡᱟᱦᱟᱸ ᱦᱤᱨᱠᱟᱹ ᱟᱱᱟᱜ, ᱡᱟᱦᱟᱸ ᱟᱹᱲᱤᱥ ᱟᱱᱟᱜ, ᱚᱱᱟ ᱠᱚ ᱪᱷᱩᱛ᱾ ᱡᱮᱢᱚᱱ ᱤᱡ ᱞᱮᱵᱮᱫ ᱞᱮᱠᱷᱟᱱ ᱚᱱᱟ ᱫᱚ ᱪᱷᱩᱛ ᱜᱮᱭᱟ, ᱤᱡ ᱡᱮᱴᱮ ᱢᱤᱫᱴᱟᱝ ᱪᱷᱩᱛ ᱠᱟᱱᱟ᱾ ᱟᱭᱳ ᱦᱚᱲ ᱪᱟᱸᱫᱳ ᱨᱮ ᱡᱟᱦᱟᱸ ᱦᱚᱲᱢᱚ ᱵᱟᱝ ᱛᱟᱠᱚ, ᱚᱱᱟ ᱢᱤᱫᱴᱟᱝ ᱪᱷᱩᱛ ᱠᱟᱱᱟ᱾ ᱡᱚᱱᱢᱚ ᱨᱮ ᱢᱤᱫᱴᱟᱝ ᱥᱚ ᱥᱤᱬᱤᱡ ᱪᱷᱩᱛ ᱠᱟᱱᱟ, ᱜᱚᱡ ᱜᱩᱨ ᱨᱮ ᱢᱤᱫᱴᱟᱝ ᱪᱷᱩᱛ ᱠᱟᱱᱟ᱾ ᱚᱱᱟ ᱪᱷᱩᱛ ᱠᱚᱫᱚ ᱱᱩᱱᱟᱹᱜ ᱞᱮᱠᱟᱱᱟ᱾ ᱟᱫᱚ ᱡᱮᱢᱚᱱ ᱤᱡ ᱡᱮᱴᱮ ᱪᱷᱩᱛ ᱫᱚ ᱟᱹᱨᱩᱵ ᱯᱷᱟᱨᱪᱟ ᱞᱮᱱᱠᱷᱟᱱ ᱜᱮ ᱪᱟᱵᱟᱭᱮᱱᱟ᱾ ᱪᱟᱵᱟᱭᱮᱱᱟ᱾ ᱟᱭᱳ ᱦᱚᱲ ᱠᱚᱣᱟᱜ ᱪᱟᱸᱫᱳ ᱨᱮᱱᱟᱜ ᱦᱚᱲᱢᱚ ᱪᱷᱩᱛ 5 ᱢᱟᱦᱟ ᱦᱩᱭ ᱞᱮᱱᱠᱷᱟᱱ ᱚᱱᱟ ᱪᱟᱵᱟᱭᱮᱱᱟ᱾ ᱚᱱᱠᱟᱜᱮ ᱡᱟᱱᱟᱢ ᱪᱷᱩᱛ ᱫᱚ ᱦᱚᱞᱚᱝ ᱫᱟᱜ ᱤᱨᱪᱤ ᱠᱟᱛᱮ ᱪᱷᱩᱛ ᱵᱚᱱ ᱯᱷᱮᱲᱟᱣᱟ᱾ ᱜᱚᱡ ᱜᱩᱨ ᱪᱷᱩᱛ ᱫᱚ ᱛᱤᱞ ᱱᱟᱦᱟᱱ ᱡᱮᱞᱮᱧ ᱰᱟᱦᱟᱨ ᱵᱷᱟᱸᱰᱟᱱ ᱠᱟᱛᱮ ᱪᱷᱩᱛ ᱵᱚᱱ ᱪᱟᱵᱟᱭᱟ᱾ ᱱᱚᱜᱼᱚ ᱱᱚᱣᱟ ᱠᱚ ᱦᱩᱭᱩᱜ ᱠᱟᱱᱟ ᱟᱵᱚᱣᱟᱜ ᱪᱷᱩᱛ᱾ ᱟᱪᱪᱷᱟ, ᱟᱪᱪᱷᱟ, ᱟᱪᱪᱷᱟ᱾ ᱴᱷᱤᱠᱟᱹᱱ ᱜᱮᱭᱟ, ᱛᱮᱦᱮᱧᱟᱜ ᱠᱩᱠᱞᱤ ᱨᱚᱯᱚᱲ ᱫᱚ ᱱᱤᱱᱟᱹᱜ ᱫᱷᱟᱹᱨᱤᱡ ᱜᱮ᱾ ᱟᱨ ᱥᱟᱱᱟᱢ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱵᱷᱤᱰᱤᱭᱳ ᱥᱮ ᱱᱚᱣᱟ ᱠᱩᱠᱞᱤ ᱨᱚᱯᱚᱲ ᱟᱠᱷᱲᱟ ᱯᱷᱮᱰ ᱠᱷᱚᱱᱟᱜ ᱪᱚᱴ ᱫᱷᱟᱹᱨᱤᱡ ᱧᱮᱞ ᱛᱟᱵᱚᱱ ᱯᱮ ᱟᱨ ᱥᱮᱭᱟᱨ ᱛᱟᱵᱚᱱ ᱯᱮ ᱡᱟᱹᱥᱛᱤ ᱠᱷᱚᱱ ᱡᱟᱹᱥᱛᱤ, ᱡᱟᱦᱟᱸᱛᱮ ᱫᱮᱥ ᱨᱮ ᱫᱤᱥᱚᱢ ᱨᱮᱱ ᱥᱟᱱᱟᱢ ᱦᱚᱲ ᱴᱷᱮᱱ ᱱᱚᱣᱟ ᱵᱷᱤᱰᱤᱭᱳ ᱠᱚ ᱥᱮᱴᱮᱨᱚᱜ ᱢᱟ᱾ ᱢᱟ ᱛᱟᱦᱚᱞᱮ ᱟᱨ ᱠᱩᱠᱞᱤ ᱠᱚ ᱵᱷᱮᱡᱟᱭ ᱛᱟᱵᱚᱱ ᱯᱮ᱾ ᱠᱩᱠᱞᱤ ᱠᱚ ᱵᱷᱮᱡᱟᱭ ᱛᱟᱵᱚᱱ ᱯᱮ᱾ ᱦᱳᱭ, ᱦᱳᱭ᱾ ᱟᱨ ᱱᱚᱣᱟ ᱠᱚ ᱢᱮᱱ ᱠᱟᱛᱮ ᱜᱮ ᱛᱮᱦᱮᱧᱟᱜ ᱠᱩᱠᱞᱤ ᱨᱚᱯᱚᱲ ᱟᱠᱷᱲᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱫᱚᱦᱲᱟ ᱛᱮ ᱥᱟᱱᱟᱢ ᱠᱚᱜᱮ ᱢᱟ ᱦᱮᱸ, ᱢᱟ ᱡᱚᱦᱟᱨ᱾ ᱦᱮᱸ, ᱡᱚᱦᱟᱨ ᱜᱮ᱾